ᱥᱟᱱᱛᱟᱲᱤ ᱚᱱᱚᱞᱤᱭᱟᱹ ᱠᱚ ᱟᱯᱱᱟ ᱯᱟᱦᱴᱟ ᱠᱷᱚᱱ ᱟᱹᱰᱤ ᱢᱟᱹᱱ ᱢᱟᱱᱚᱛ ᱟᱨ ᱫᱩᱞᱟᱹᱲ ᱥᱟᱛᱞᱟᱜ ᱤᱧ ᱟᱛᱟᱝ ᱫᱟᱨᱟᱢ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱟᱦᱟᱸ ᱠᱟᱹᱢᱤ ᱦᱚᱨᱟᱭ ᱥᱟᱵᱟ, ᱚᱱᱟ ᱠᱟᱹᱢᱤ ᱦᱚᱨᱟ ᱥᱟᱨ ᱥᱟᱹᱜᱩᱱ ᱦᱚᱪᱚᱭ ᱨᱮ ᱟᱯᱮ ᱥᱟᱱᱟᱢ ᱠᱚᱣᱟᱜ ᱚᱥᱟᱢᱵᱷᱮᱲ ᱜᱚᱲᱚ ᱛᱟᱦᱮᱱᱟ᱾ ᱥᱟᱨᱟ ᱵᱮᱲᱟ ᱜᱮ ᱟᱯᱮ ᱚᱱᱚᱞᱤᱭᱟᱹ ᱜᱟᱶᱛᱟᱣᱟᱜ ᱥᱩᱨ ᱨᱮᱯᱮ ᱛᱟᱦᱮᱱᱟ᱾ ᱛᱮᱦᱮᱧ ᱚᱱᱚᱞᱤᱭᱟᱹ ᱜᱟᱶᱛᱟ ᱯᱟᱦᱴᱟ ᱠᱷᱚᱱ ᱥᱟᱹᱛ ᱥᱟᱯᱲᱟᱣ ᱦᱩᱭ ᱞᱮᱱ ᱨᱮᱦᱚᱸ ᱚᱱᱟ ᱦᱩᱭᱩᱜ ᱠᱟᱱᱟ᱾ ᱤᱱᱟᱹ ᱛᱟᱭᱚᱢ ᱡᱟᱦᱟᱸ 9 ᱛᱟᱹᱨᱤᱠᱷ ᱡᱟᱦᱟᱸ ᱨᱚᱵᱤᱵᱟᱨ ᱯᱟᱲᱟᱣ ᱮᱱᱟ, ᱚᱱᱟ ᱫᱚ ᱵᱤᱨᱥᱟ ᱢᱩᱱᱰᱟ ᱡᱟᱱᱟᱢ ᱢᱟᱦᱟ ᱠᱷᱟᱹᱛᱤᱨ ᱚᱸᱰᱮ ᱢᱟᱱᱟᱣ ᱨᱮ ᱠᱟᱹᱴᱤᱡ ᱦᱚᱨᱚᱵᱚᱨᱚ ᱵᱚᱱ ᱵᱩᱡᱷᱟᱹᱣ ᱠᱮᱫ ᱛᱮ ᱚᱱᱟ ᱵᱚᱱ ᱦᱟᱹᱯᱤᱫ ᱠᱮᱫᱟ᱾ ᱤᱱᱟᱹ ᱛᱟᱭᱚᱢ ᱵᱚᱱ ᱜᱚᱴᱟ ᱠᱮᱫᱟ 16 ᱛᱟᱹᱨᱤᱠᱷ ᱵᱚᱱ ᱠᱚᱨᱟᱣᱟ᱾ ᱢᱮᱱᱠᱷᱟᱱ ᱨᱮᱦᱚᱸ ᱟᱵᱚ ᱛᱮᱦᱮᱧ ᱱᱚᱰᱮ ᱵᱚᱱ ᱥᱮᱴᱮᱨ ᱟᱠᱟᱱᱟ᱾ ᱟᱨᱦᱚᱸ ᱟᱵᱚ ᱱᱚᱣᱟ ᱥᱩᱨ ᱨᱮᱜᱮ ᱟᱵᱚᱣᱟᱜ ᱦᱩᱞ ᱨᱮᱱᱟᱜ ᱥᱟᱹᱨᱫᱤ ᱢᱟᱦᱟ ᱢᱟᱱᱟᱜ ᱠᱟᱱᱟ᱾ ᱮᱱ ᱨᱮᱦᱚᱸ ᱱᱚᱰᱮ ᱯᱮ ᱥᱮᱴᱮᱨ ᱟᱠᱟᱱ ᱡᱟᱦᱟᱸ ᱛᱤᱱᱟᱹᱜ ᱢᱟᱱᱚᱛᱟᱱ ᱠᱚ, ᱜᱩᱱᱟᱱ ᱜᱩᱱᱟᱱ ᱢᱟᱱᱚᱛᱟᱱ ᱠᱚ, ᱯᱟᱹᱴᱷᱩᱣᱟᱹ ᱠᱚ, ᱚᱱᱚᱞᱤᱭᱟᱹ ᱠᱚ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱱᱚᱜᱼᱚᱭ ᱟᱯᱮᱭᱟᱜ ᱱᱚᱣᱟ ᱥᱚᱢᱮᱛ ᱮᱱᱮᱢ ᱟᱨ ᱜᱚᱲᱚ ᱛᱮ ᱛᱮᱦᱮᱧ ᱱᱚᱣᱟ ᱟᱠᱷᱲᱟ ᱥᱟᱨ ᱥᱟᱹᱜᱩᱱᱚᱜ ᱠᱟᱱ, ᱱᱚᱣᱟ ᱫᱚ ᱟᱹᱰᱤ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ᱾ ᱟᱨ ᱱᱚᱝᱠᱟ ᱜᱮ ᱡᱟᱣᱜᱮ ᱟᱯᱮᱭᱟᱜ ᱜᱚᱲᱚ ᱛᱟᱦᱮᱱᱟ᱾ ᱡᱩᱫᱤ ᱡᱟᱦᱟᱸ ᱴᱷᱮᱱ ᱠᱟᱹᱢᱤ ᱨᱮ ᱦᱟᱲᱟᱜ ᱵᱩᱡᱷᱟᱹᱜᱼᱟ ᱥᱮ ᱡᱟᱦᱟᱸ ᱴᱷᱮᱱ ᱢᱚᱱᱮ ᱦᱩᱭᱩᱜᱼᱟ ᱡᱮ ᱱᱚᱣᱟᱴᱟᱜ ᱫᱚ ᱱᱚᱝᱠᱟᱜ ᱠᱟᱱᱟ, ᱵᱟᱝ ᱴᱷᱤᱠᱚᱜ ᱠᱟᱱᱟ, ᱮᱱᱠᱷᱟᱱ ᱤᱧ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱨᱮᱱ ᱢᱟᱨᱛᱮ ᱥᱩᱛᱨᱮᱛ ᱤᱧ ᱞᱟᱹᱭᱮᱫ ᱠᱟᱱᱟ, ᱟᱯᱮᱭᱟᱜ ᱥᱟᱱᱟᱢ ᱞᱮᱠᱟᱱᱟᱜ ᱩᱫ ᱤᱛᱟᱹ ᱡᱩᱫᱤ ᱛᱟᱦᱮᱱᱟ, ᱡᱟᱦᱟᱸ ᱴᱷᱮᱱ ᱵᱟᱝ ᱵᱮᱥ, ᱵᱟᱝ ᱵᱩᱡᱽ, ᱵᱟᱝ ᱡᱩᱛ ᱯᱮ ᱢᱚᱱᱮᱭᱟ, ᱟᱯᱮ ᱠᱷᱟᱥ ᱥᱟᱞᱟᱜ ᱢᱚᱱᱮᱛᱮ ᱤᱧ ᱴᱷᱮᱱ ᱯᱮ ᱞᱟᱹᱭᱟ ᱟᱨ ᱱᱚᱣᱟ ᱜᱟᱶᱛᱟ ᱱᱟᱭᱛᱮ ᱱᱟᱯᱟᱭ ᱛᱮ ᱪᱟᱞᱟᱣ ᱤᱫᱤ ᱞᱟᱹᱜᱤᱫ ᱚᱱᱟ ᱠᱚ ᱥᱩᱫᱷᱟᱹᱨ ᱛᱮ ᱟᱞᱮ ᱞᱮ ᱜᱚᱲᱚᱭᱟ᱾ ᱢᱤᱫ ᱦᱚᱲ ᱠᱟᱛᱮ ᱢᱤᱫᱴᱮᱱ ᱦᱚᱲᱟᱜ, ᱢᱤᱫᱴᱮᱱ ᱨᱟᱭᱴᱟᱨ ᱟᱯᱮ ᱯᱮ ᱥᱤᱞᱮᱠᱥᱚᱱ ᱮᱭᱟ, ᱩᱱᱤᱭᱟᱜ ᱩᱪᱷᱟᱹᱱ ᱨᱮᱱᱟᱜ ᱫᱟᱭᱤᱛᱛᱚ ᱤᱧᱟᱹᱜ᱾ ᱱᱤᱭᱟᱹ ᱫᱚ ᱤᱧ ᱛᱚ ᱵᱟᱹᱧ ᱫᱚᱦᱚᱭᱟ ᱚᱞ ᱵᱤᱞ, ᱥᱚᱢᱚᱭ ᱦᱚᱸ ᱵᱟᱹᱱᱩᱜ ᱛᱤᱧᱟ᱾ ᱛᱚ ᱱᱤᱭᱟᱹ ᱡᱩᱫᱤ ᱚᱞᱚᱜ ᱨᱮ ᱡᱩᱫᱤ ᱩᱛᱥᱟᱦᱚ ᱤᱧ ᱮᱢ ᱫᱟᱲᱮ ᱠᱚᱣᱟ, ᱦᱮᱸ, ᱥᱤᱞᱮᱠᱥᱚᱱ ᱟᱯᱮ ᱜᱮ ᱠᱚᱨᱟᱣ ᱞᱟᱜᱟᱣ ᱯᱮ᱾ ᱤᱧ ᱫᱚ ᱚᱱᱟ ᱫᱚ ᱵᱟᱹᱧ ᱵᱟᱲᱟᱭᱟ᱾ ᱥᱩᱫᱷᱩ ᱚᱱᱟ ᱥᱚᱢᱯᱟᱫᱚᱠᱤᱭᱚ ᱠᱚᱞᱚᱢ ᱨᱮ ᱠᱟᱹᱴᱤᱡ ᱯᱮ ᱚᱞ ᱛᱤᱧᱟ ᱡᱮ ᱥᱚᱢᱯᱟᱫᱚᱠᱤᱭᱚ ᱠᱚᱞᱚᱢ ᱨᱮ ᱯᱮ ᱚᱞᱟ ᱥᱮ ᱪᱮᱫ ᱠᱚ ᱠᱟᱱᱟ, ᱟᱨᱠᱤ ᱚᱱᱟ ᱠᱚ ᱵᱩᱡᱷᱟᱹᱣᱟ᱾ ᱦᱮᱸ, ᱵᱟᱨ ᱠᱟᱛᱷᱟ ᱨᱮ᱾ ᱛᱚ ᱡᱟᱭᱦᱳᱠ, ᱛᱚᱵᱮ ᱤᱧ ᱢᱤᱫᱴᱮᱱ ᱨᱟᱭᱴᱟᱨᱟᱜ ᱢᱤᱫᱴᱮᱱ ᱵᱳᱭ ᱤᱧ ᱩᱪᱷᱟᱹᱱ ᱠᱟᱫᱟ᱾ ᱟᱨ ᱰᱷᱮᱨ ᱫᱚ ᱵᱟᱹᱧ ᱞᱟᱹᱭᱟ ᱡᱮ All India Santali Writers Association ᱡᱟᱭᱡᱩᱜᱽ ᱡᱤᱭᱟᱹᱲ ᱛᱟᱦᱮᱱ ᱢᱟ᱾ ᱟᱨ ᱜᱚᱢᱚᱥᱛᱟ ᱯᱨᱚᱥᱟᱫᱽ ᱥᱚᱨᱮᱱ ᱥᱮ ᱥᱟᱨᱚᱫᱟ ᱯᱨᱚᱥᱟᱫᱽ ᱠᱤᱥᱠᱩ ᱥᱮ ᱟᱨᱦᱚᱸ ᱥᱟᱱᱟᱢ ᱠᱚ ᱡᱟᱦᱟᱸ ᱛᱤᱱᱟᱹᱜ ᱢᱮᱱᱟᱜ ᱠᱚ ᱛᱟᱵᱚᱱᱟ, ᱥᱟᱹᱫᱷᱩ ᱨᱟᱢᱪᱟᱸᱫᱽ ᱢᱩᱨᱢᱩ ᱠᱷᱚᱱ ᱮᱦᱚᱵ ᱠᱟᱛᱮ ᱥᱟᱱᱟᱢ ᱚᱱᱚᱞᱤᱭᱟᱹ, ᱚᱱᱚᱲᱦᱤᱭᱟᱹ, ᱥᱟᱱᱟᱢ ᱡᱟᱦᱟᱸᱭ ᱠᱚ ᱠᱚᱣᱟᱜ ᱩᱢᱩᱞ ᱛᱮ ᱡᱟᱦᱟᱸ ᱚᱱᱩᱯᱨᱮᱨᱚᱱᱟ ᱛᱮ ᱱᱤᱛᱚᱜ ᱚᱞ ᱵᱤᱞ ᱡᱟᱦᱟᱸ ᱯᱮ ᱠᱚᱨᱟᱣ ᱛᱟᱵᱚᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱵᱷᱚᱵᱽᱨᱟᱭ ᱵᱟᱹᱵᱩ ᱥᱮᱠᱥᱯᱤᱭᱟᱨ ᱨᱮᱱᱟᱜ ᱵᱳᱭᱮ ᱚᱞ ᱵᱟᱫ ᱠᱟᱫᱟ, ᱟᱹᱰᱤ ᱨᱟᱹᱥᱠᱟᱹ ᱨᱮᱱᱟᱜ ᱠᱟᱛᱷᱟ᱾ তিনি আমাদের সামনে তার বক্তব্য উপস্থাপন করলেন এবং তিনি আমাদের সর্বাঙ্গীন এই আজকের যে অনুষ্ঠান, আজকের যে সভা, এই সমাবেশ, এখন আপনাদের সামনে ᱟᱹᱰᱤ ᱟᱹᱰᱤ ᱥᱟᱨᱦᱟᱣ ᱚᱱᱚᱞᱤᱭᱟᱹ ᱜᱚᱢᱠᱮ᱾ ᱱᱚᱣᱟ ᱢᱟᱰᱮᱨ ᱨᱮ ᱵᱟᱹᱵᱩ ᱥᱮᱴᱮᱨ ᱢᱮᱱᱟᱜ ᱠᱚᱣᱟ, ᱟᱵᱚᱨᱮᱱ ᱮᱢᱯᱤ ᱥᱟᱨ ᱵᱚᱱ ᱧᱟᱢ ᱠᱟᱫᱮᱭᱟ, ᱟᱹᱰᱤ ᱫᱟᱢᱟᱱ᱾ ᱪᱮᱫᱟᱜ ᱥᱮ ᱟᱵᱚ ᱯᱚᱪᱷᱤᱢ ᱵᱟᱝᱞᱟ ᱪᱟᱸᱜᱟ, ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱯᱚᱪᱷᱤᱢ ᱵᱟᱝᱞᱟ ᱪᱟᱸᱜᱟ ᱛᱮᱦᱮᱧ ᱱᱚᱣᱟ ᱡᱷᱤᱞᱤᱢᱤᱞᱤ ᱦᱟᱭ ᱥᱠᱩᱞ ᱨᱮ ᱚᱱᱚᱞᱤᱭᱟᱹ ᱜᱟᱛᱮ ᱠᱚᱭ ᱡᱟᱣᱨᱟ ᱟᱠᱟᱫ ᱵᱚᱱᱟᱭ᱾ ᱟᱵᱚᱱᱟᱜ ᱩᱭᱦᱟᱹᱨ ᱵᱷᱟᱵᱽᱱᱟ ᱟᱨᱦᱚᱸ ᱥᱟᱹᱠᱨᱤᱭᱟᱹ ᱞᱟᱹᱜᱤᱫ ᱛᱮᱜᱮ ᱱᱚᱝᱠᱟᱱᱟᱜ ᱩᱭᱦᱟᱹᱨ ᱵᱷᱟᱵᱽᱱᱟ ᱫᱚ ᱛᱮᱦᱮᱧ ᱱᱚᱣᱟ ᱢᱟᱹᱱ ᱢᱟᱹᱪᱤ ᱨᱮᱠᱚ ᱫᱩᱲᱩᱵ ᱟᱠᱟᱱ ᱛᱟᱵᱚᱱᱟ ᱟᱵᱚᱭᱤᱡ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱨᱤᱱᱤᱡ ᱯᱟᱨᱥᱮᱛ ᱜᱚᱢᱠᱮ ᱞᱚᱠᱷᱚᱱ ᱠᱤᱥᱠᱩ, ᱛᱟᱨᱯᱚᱨᱮ ᱟᱵᱚ ᱱᱚᱣᱟ ᱪᱟᱸᱜᱟ ᱨᱮᱱ ᱥᱩᱛᱨᱮᱛ ᱯᱟᱨᱥᱮᱛ ᱜᱚᱢᱠᱮ ᱢᱟ ᱢᱮᱱᱟᱜ ᱜᱮ, ᱥᱟᱶᱛᱮ ᱟᱨᱚ ᱢᱟᱹᱱᱟᱱ ᱯᱮᱲᱟ ᱠᱚ ᱢᱮᱱᱟᱜ ᱠᱚ ᱛᱟᱵᱚᱱᱟ ᱢᱟᱹᱪᱤ ᱨᱮ, ᱟᱨ ᱟᱯᱮ ᱡᱟᱦᱟᱸᱭ ᱚᱱᱚᱞᱤᱭᱟᱹ ᱜᱟᱛᱮ ᱠᱚ ᱵᱚᱭᱦᱟ ᱢᱟᱹᱭ ᱛᱟᱠᱚ ᱠᱚ ᱦᱮᱡ ᱟᱠᱟᱱᱟ, ᱫᱚᱢᱮ ᱨᱟᱹᱥᱠᱟᱹ ᱜᱮ ᱵᱩᱡᱷᱟᱹᱜ ᱠᱟᱱᱟ᱾ ᱪᱮᱫᱟᱜ ᱥᱮ ᱡᱩᱫᱤ ᱵᱚᱱ ᱩᱭᱦᱟᱹᱨᱟ, ᱛᱮᱦᱮᱧ ᱥᱚᱨᱚᱜᱽ ᱯᱩᱨᱤ ᱪᱟᱞᱟᱣ ᱟᱠᱟᱱ ᱛᱟᱵᱚᱱᱟᱭ ᱢᱟᱹᱱ ᱡᱩᱫᱩᱢᱩᱱᱤ ᱵᱮᱥᱨᱟ, ᱩᱱᱠᱩ ᱡᱟᱦᱟᱸ ᱩᱭᱦᱟᱹᱨ ᱵᱷᱟᱵᱽᱱᱟ ᱠᱟᱛᱮ ᱛᱮᱦᱮᱧ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱠᱚ ᱵᱮᱱᱟᱣ ᱞᱮᱫᱟ, ᱢᱮᱱᱫᱚ ᱟᱵᱚᱱᱟᱜ ᱥᱟᱱᱛᱟᱲᱤ ᱯᱟᱹᱨᱥᱤ ᱦᱟᱨᱟ ᱵᱩᱨᱩ ᱫᱤᱥᱟᱹ ᱠᱟᱛᱮ ᱜᱮ ᱛᱮᱦᱮᱧ ᱚᱱᱟ ᱫᱚ ᱡᱚ ᱵᱤᱞᱤ ᱟᱠᱟᱱ ᱛᱟᱵᱚᱱᱟ᱾ ᱚᱱᱟ ᱞᱮᱠᱟᱛᱮ ᱛᱮᱦᱮᱧ ᱟᱨᱦᱚᱸ ᱞᱟᱠᱪᱟᱨ ᱦᱩᱭᱩᱜ ᱛᱟᱵᱚᱱᱟ᱾ ᱛᱮᱦᱮᱧ ᱵᱷᱟᱨᱚᱛ ᱫᱤᱥᱚᱢ ᱥᱩᱢᱩᱝ ᱫᱚ ᱵᱟᱝ, ᱤᱱᱴᱟᱨᱱᱮᱥᱱᱟᱞ ᱥᱮ ᱟᱨᱦᱚᱸ ᱮᱴᱟᱜ ᱮᱴᱟᱜ ᱡᱟᱭᱜᱟ ᱠᱚᱨᱮ ᱡᱟᱦᱟᱸ ᱡᱟᱦᱟᱸ ᱠᱚ ᱜᱷᱟᱴᱛᱤ ᱢᱮᱱᱟᱜ ᱛᱟᱵᱚᱱᱟ, ᱚᱱᱟ ᱠᱚ ᱤᱫᱤ ᱠᱟᱛᱮ ᱟᱵᱚ ᱵᱚᱱ ᱞᱟᱠᱪᱟᱨ ᱮᱫᱟ᱾ ᱟᱵᱚ ᱫᱚ ᱢᱤᱫᱴᱟᱝ ᱥᱟᱭᱤᱰ ᱵᱚᱱ ᱵᱟᱪᱷᱟᱣ ᱠᱟᱫᱟ᱾ ᱚᱱᱟᱛᱮ ᱯᱨᱟᱭ ᱜᱮ ᱤᱧ ᱫᱩᱧ ᱞᱟᱹᱭᱟ ᱟᱵᱚᱨᱮᱱ ᱥᱟᱶᱛᱟ ᱨᱮᱱ ᱢᱟᱹᱱᱢᱤ ᱠᱚᱴᱷᱮᱱ ᱡᱮ ᱟᱵᱚᱣᱟᱜ ᱰᱤᱵᱷᱤᱥᱚᱱ ᱚᱯᱷ ᱞᱮᱵᱟᱨ, ᱟᱵᱚ ᱠᱟᱹᱢᱤ ᱠᱟᱹᱢᱤ ᱵᱚᱱ ᱦᱟᱹᱴᱤᱧᱟ, ᱡᱟᱦᱟᱸ ᱠᱚ ᱪᱟᱹᱥᱤ ᱠᱚᱫᱚ ᱠᱚ ᱪᱟᱥ ᱛᱟᱵᱚᱱᱟ, ᱡᱟᱦᱟᱸᱭ ᱠᱚ ᱢᱮᱱᱟᱜ ᱠᱚᱣᱟ ᱢᱤᱥᱛᱨᱤ ᱠᱚ, ᱡᱟᱦᱟᱸᱭ ᱨᱟᱡᱽ ᱢᱤᱥᱛᱨᱤ, ᱩᱱᱤ ᱫᱚ ᱨᱟᱡᱽ ᱢᱤᱥᱛᱨᱤᱭᱟᱜ ᱮ ᱠᱟᱹᱢᱤᱭᱮᱫᱟᱭ, ᱡᱟᱦᱟᱸᱭ ᱠᱚ ᱢᱟᱹᱡᱷᱤ ᱯᱟᱨᱜᱟᱱᱟ, ᱩᱱᱠᱩ ᱫᱚ ᱚᱱᱟ ᱦᱩᱫᱟᱹ ᱨᱮ ᱢᱮᱱᱟᱜ ᱠᱚᱣᱟ᱾ ᱚᱱᱠᱟᱜᱮ ᱛᱮᱦᱮᱧ ᱟᱵᱚᱨᱮᱱ ᱱᱩᱠᱩ ᱵᱷᱩᱨᱠᱟᱹ ᱤᱯᱤᱞ ᱵᱟᱨᱟᱵᱟᱨᱤ ᱡᱟᱦᱟᱸ ᱚᱱᱚᱞᱤᱭᱟᱹ ᱵᱚᱭᱦᱟ ᱢᱤᱥᱤ ᱠᱚ, ᱱᱩᱠᱩ ᱟᱵᱚᱱᱟᱜ ᱥᱟᱱᱛᱟᱲᱤ ᱯᱟᱹᱨᱥᱤ ᱥᱟᱶᱦᱮᱫ ᱦᱟᱨᱟ ᱵᱩᱨᱩ ᱞᱟᱹᱜᱤᱫ ᱛᱮ ᱵᱚᱦᱚᱜ ᱨᱮᱱᱟᱜ ᱩᱫᱽᱜᱟᱹᱨ ᱫᱟᱜ ᱡᱚᱨᱚ ᱠᱟᱛᱮ ᱛᱮᱦᱮᱧ ᱱᱚᱣᱟ ᱥᱟᱱᱛᱟᱲᱤ ᱥᱟᱶᱦᱮᱫ ᱦᱟᱨᱟ ᱵᱩᱨᱩ ᱞᱟᱹᱜᱤᱫ ᱛᱮ ᱡᱟᱦᱟᱸ ᱵᱚᱱ ᱩᱭᱦᱟᱹᱨ ᱵᱷᱟᱵᱽᱱᱟᱭᱮᱫᱟ, ᱱᱚᱣᱟ ᱫᱚ ᱵᱚᱸᱜᱟ ᱵᱩᱨᱩ ᱠᱚᱣᱟᱜ ᱠᱟᱹᱢᱤ ᱠᱟᱱ ᱜᱮᱭᱟ᱾ ᱚᱠᱛᱚ ᱮᱢᱟᱣ ᱠᱟᱛᱮ ᱱᱚᱰᱮ ᱟᱡ ᱮ ᱥᱮᱴᱮᱨ ᱟᱠᱟᱱᱟ᱾ ᱮᱠᱥᱯᱮᱨᱤᱢᱮᱱᱴ ᱥᱮ ᱢᱤᱫᱴᱟᱝ ᱩᱭᱦᱟᱹᱨ ᱵᱷᱟᱵᱽᱱᱟ ᱥᱟᱹᱨᱤᱨᱮ ᱡᱚᱣᱟᱣ ᱮᱱᱟ᱾ ᱪᱮᱫᱟᱜ ᱥᱮ ᱟᱹᱰᱤ ᱫᱤᱱ ᱠᱷᱚᱱ ᱜᱮ ᱢᱤᱫᱴᱟᱝ ᱩᱭᱦᱟᱹᱨ ᱵᱷᱟᱵᱽᱱᱟ ᱛᱟᱦᱮᱸ ᱠᱟᱱᱟ᱾ ᱪᱮᱫᱟᱜ ᱥᱮ ᱚᱱᱟ ᱮᱱᱟᱱ ᱨᱮᱜᱮᱧ ᱞᱟᱹᱭ ᱠᱮᱫᱟ, 2001 ᱥᱟᱞ ᱨᱮ ᱟᱵᱚᱣᱟᱜ ᱯᱟᱹᱨᱥᱤ ᱞᱟᱲᱟᱣᱱᱟ ᱡᱚᱠᱷᱚᱱ ᱚᱱᱟ ᱜᱟᱭᱟᱱᱤᱧ ᱤᱭᱟᱹ ᱞᱮᱫᱟ, ᱩᱱ ᱥᱚᱢᱚᱭ ᱫᱤᱞᱞᱤ ᱫᱚᱨᱵᱟᱨ ᱨᱮ ᱪᱟᱞᱟᱣ ᱠᱟᱛᱮ ᱟᱱᱫᱳᱞᱚᱱ ᱦᱩᱭ ᱠᱟᱱᱟ᱾ ᱛᱮᱦᱮᱧ ᱚᱱᱟ ᱫᱚ ᱥᱟᱹᱨᱤ ᱠᱟᱱᱟ᱾ ᱟᱨ ᱤᱧ ᱢᱟᱛᱚ ᱚᱱᱚᱞᱤᱭᱟᱹ ᱜᱟᱶᱛᱟ ᱨᱤᱱᱤᱡ ᱜᱮ ᱤᱛᱟᱹ ᱠᱟᱹᱱᱟᱹᱧ᱾ ᱚᱱᱟ ᱤᱛᱟᱹ ᱠᱷᱟᱹᱛᱤᱨ ᱜᱮ ᱛᱮᱦᱮᱧ ᱱᱚᱣᱟ ᱡᱟᱭᱜᱟ ᱨᱤᱧ ᱥᱮᱴᱮᱨ ᱫᱟᱲᱮ ᱠᱟᱣᱫᱟ᱾ ᱟᱨ ᱱᱚᱜᱼᱚᱭ ᱡᱮ ᱚᱱᱚᱞᱤᱭᱟᱹ ᱜᱟᱶᱛᱟ ᱩᱭᱦᱟᱹᱨ ᱵᱷᱟᱵᱽᱱᱟ, ᱟᱨ ᱱᱩᱠᱩ ᱫᱚ ᱞᱟᱹᱭ ᱜᱟᱱᱚᱜᱼᱟ ᱵᱚᱸᱜᱟ ᱵᱟᱨᱟᱠ ᱜᱮᱛᱚ ᱚᱱᱚᱞᱤᱭᱟᱹ ᱠᱚᱜᱮ᱾ ᱛᱮᱦᱮᱧ ᱟᱵᱚᱣᱟᱜ ᱡᱟᱹᱛ ᱫᱷᱚᱨᱚᱢ ᱥᱟᱶᱛᱟ ᱵᱟᱧᱪᱟᱣ ᱞᱟᱹᱜᱤᱫ ᱛᱮ ᱚᱱᱚᱞᱤᱭᱟᱹ ᱠᱚᱣᱟᱜ ᱡᱟᱦᱟᱸ ᱚᱥᱟᱢᱵᱷᱮᱲ ᱮᱱᱮᱢ, ᱱᱚᱣᱟ ᱨᱮᱱᱟᱜ ᱨᱤᱱ ᱫᱚ ᱛᱤᱥ ᱦᱚᱸ ᱵᱟᱝ ᱦᱟᱞᱟᱜ ᱜᱮᱭᱟ᱾ ᱟᱨ ᱚᱱᱟ ᱠᱷᱟᱹᱛᱤᱨ ᱜᱮ ᱛᱮᱦᱮᱧ ᱡᱩᱫᱤ ᱵᱟᱹᱧ ᱢᱚᱱᱮᱭᱮᱫ ᱛᱟᱦᱮᱸᱫ ᱡᱮ ᱤᱧ ᱦᱤᱡᱩᱜᱼᱟ ᱥᱮ ᱵᱟᱹᱧ ᱦᱤᱡᱩᱜᱼᱟ, ᱢᱮᱱᱠᱷᱟᱱ ᱟᱡ ᱛᱮᱜᱮᱧ ᱦᱮᱡ ᱮᱱᱟ᱾ ᱪᱮᱫᱟᱜ ᱥᱮ ᱯᱟᱹᱨᱥᱤ ᱥᱟᱶᱦᱮᱫ ᱨᱮᱱᱟᱜ ᱱᱩᱱᱟᱹᱜ ᱜᱮ ᱫᱩᱞᱟᱹᱲ ᱠᱟᱱᱟ᱾ ᱟᱨ ᱱᱚᱰᱮ ᱦᱮᱡ ᱠᱟᱛᱮ ᱫᱚᱢᱮ ᱨᱟᱹᱥᱠᱟᱹ ᱜᱤᱧ ᱵᱩᱡᱷᱟᱹᱣ ᱠᱮᱫᱟ᱾ ᱪᱮᱫᱟᱜ ᱥᱮ ᱤᱧᱟᱹᱜ ᱡᱟᱦᱟᱸᱧ ᱯᱚᱴᱠᱚᱡ ᱟᱠᱟᱱᱟ, ᱚᱱᱟ ᱢᱟᱛᱚ ᱱᱚᱣᱟ ᱚᱱᱚᱞᱤᱭᱟᱹ ᱜᱟᱶᱛᱟ ᱨᱮᱱᱟᱜ ᱡᱟᱦᱟᱸ ᱛᱟᱦᱮᱸ ᱠᱟᱱ ᱛᱟᱵᱚᱱᱟ ᱟᱵᱚᱣᱟᱜ ᱞᱮᱜᱮᱡ ᱞᱮᱜᱮᱡ ᱫᱷᱩᱵᱤ ᱜᱷᱟᱥ ᱞᱮᱠᱟᱱ ᱟᱵᱚᱨᱮᱱ ᱚᱱᱚᱞᱤᱭᱟᱹ ᱠᱚ, ᱚᱱᱟ ᱛᱟᱞᱟ ᱨᱮ᱾ ᱛᱮᱦᱮᱧ ᱱᱚᱰᱮ All India Writers Association, Santali Writers Association ᱠᱚᱣᱟᱜ ᱡᱟᱦᱟᱸ ᱱᱚᱰᱮ ᱜᱳᱢᱚᱥᱛᱟ ᱯᱨᱚᱥᱟᱫᱽ ᱥᱚᱨᱮᱱ ᱩᱭᱦᱟᱹᱨ ᱧᱩᱛᱩᱢ ᱛᱮ ᱩᱱᱤᱭᱟᱜ ᱡᱟᱱᱟᱢ ᱢᱟᱦᱟ ᱢᱟᱱᱟᱣ ᱫᱟᱠᱚ, ᱚᱱᱟ ᱤᱭᱟᱹ ᱨᱤᱧ ᱥᱮᱴᱮᱨ ᱠᱟᱱᱟ᱾ ᱟᱹᱰᱤ ᱨᱟᱹᱥᱠᱟᱹ᱾ ᱢᱤᱫᱴᱮᱱ ᱠᱟᱛᱷᱟ ᱦᱩᱭᱩᱜ ᱠᱟᱱᱟ, ᱡᱟᱦᱟᱸ ᱧᱮᱞ ᱦᱩᱭ ᱠᱟᱱᱟ ᱡᱮ ᱟᱵᱚᱨᱮᱱ ᱡᱟᱦᱟᱸ ᱛᱤᱱᱟᱹᱜ ᱚᱱᱚᱞᱤᱭᱟᱹ ᱠᱚ ᱢᱮᱱᱟᱜ ᱠᱚᱣᱟ, ᱚᱱᱚᱞᱤᱭᱟᱹ ᱠᱚ ᱧᱮᱞ ᱦᱩᱭ ᱠᱟᱱᱟ ᱡᱮ ᱯᱩᱛᱷᱤ ᱫᱚᱠᱚ ᱚᱞ ᱮᱫᱟ, ᱠᱤᱱᱛᱩ ᱟᱠᱚᱣᱟᱜ ᱡᱟᱦᱟᱸ ᱯᱩᱭᱥᱟᱹ ᱚᱵᱷᱟᱵᱽ ᱛᱮ ᱚᱱᱟ ᱵᱟᱝᱠᱚ ᱪᱷᱟᱯᱟ ᱫᱟᱲᱮᱭᱟᱜ ᱠᱟᱱᱟ, ᱥᱮ ᱟᱨᱚ ᱮᱴᱟᱜ ᱯᱨᱚᱛᱤᱵᱚᱱᱫᱷᱚᱠᱚᱛᱟ ᱢᱮᱱᱟᱜᱼᱟ, ᱡᱟᱦᱟᱸ ᱦᱚᱛᱮᱡ ᱛᱮ ᱩᱱᱠᱩ ᱵᱟᱝᱠᱚ ᱪᱷᱟᱯᱟ ᱥᱚᱫᱚᱨ ᱫᱟᱲᱮᱭᱟᱜ ᱠᱟᱱᱟ᱾ ᱤᱧ ᱫᱚ ᱚᱱᱟᱛᱮ ᱞᱟᱦᱟ ᱨᱮᱜᱮᱧ ᱞᱟᱹᱭ ᱠᱟᱫᱟ, ᱡᱮᱢᱚᱱ ᱟᱵᱚ ᱟᱹᱰᱤ ᱠᱷᱚᱱ, ᱩᱱᱫᱤᱱ ᱠᱷᱚᱱ, ᱡᱚᱠᱷᱚᱱ ᱠᱷᱚᱱ ᱜᱮ ᱤᱧ ᱢᱟᱥᱴᱟᱨᱤᱧ ᱧᱟᱢ ᱠᱟᱫᱟ, ᱩᱱ ᱠᱷᱚᱱ ᱜᱮ ᱨᱮᱸᱜᱮᱡ ᱚᱲᱟᱜ ᱨᱮᱱ ᱜᱤᱫᱟᱹᱨᱤᱧ ᱯᱟᱲᱦᱟᱣᱮᱫ ᱠᱚ ᱛᱟᱦᱮᱱ, ᱢᱟᱱᱮ ᱯᱟᱲᱦᱟᱣ ᱨᱮ ᱜᱚᱲᱚ ᱥᱚᱯᱚᱦᱚᱫ ᱤᱧ ᱮᱢᱟ ᱠᱚ ᱠᱟᱱ ᱛᱟᱦᱮᱸᱫ ᱴᱤᱞ ᱱᱟᱣ, ᱮᱠᱷᱚᱱᱳ᱾ ᱛᱚ ᱚᱱᱠᱟᱜᱮ ᱚᱱᱚᱞᱤᱭᱟᱹ ᱠᱚᱦᱚᱸᱧ ᱧᱮᱞ ᱠᱮᱫᱟ ᱡᱮ ᱡᱩᱫᱤ ᱟᱠᱚ ᱩᱱᱟᱹᱜ ᱫᱟᱢᱟᱱ ᱫᱟᱢᱟᱱ ᱚᱞ ᱡᱩᱫᱤ ᱟᱜᱟᱢᱤ ᱫᱤᱱ ᱞᱟᱹᱜᱤᱫ ᱥᱚᱝᱨᱚᱠᱠᱷᱚᱱ ᱦᱩᱭᱩᱜᱼᱟ, ᱛᱟᱦᱚᱞᱮ ᱠᱷᱟᱱ ᱫᱚ ᱩᱱᱠᱩ ᱜᱚᱲᱚ, ᱩᱱᱠᱩ ᱯᱟᱥᱮ ᱨᱮ ᱛᱤᱸᱜᱩᱱ ᱫᱚᱨᱠᱟᱨ ᱢᱮᱱᱟᱜᱼᱟ᱾ ᱚᱱᱟ ᱠᱚ ᱟᱭ ᱩᱢᱟᱹᱱ ᱠᱟᱛᱮᱫ ᱜᱮ ᱱᱚᱣᱟ ᱫᱚᱧ ᱛᱮᱦᱮᱧ ᱜᱤᱧ ᱜᱷᱳᱥᱚᱱᱟ ᱟᱠᱟᱫᱟ ᱡᱮ ᱯᱨᱚᱛᱛᱮᱠ ᱥᱮᱨᱢᱟ ᱢᱤᱫᱴᱮᱱ ᱠᱟᱛᱮᱫ ᱚᱱᱚᱞᱤᱭᱟᱹ ᱢᱤᱫᱴᱮᱱ ᱵᱳᱭ ᱪᱷᱟᱯᱟ ᱦᱩᱭᱩᱜᱼᱟ, ᱮᱵᱚᱝ ᱚᱱᱟ ᱫᱚ ᱥᱤᱞᱮᱠᱥᱚᱱ ᱟᱠᱚ All India Santali Writers Association ᱠᱷᱚᱱ ᱜᱮᱠᱚ, ᱩᱱᱠᱩ ᱠᱚ ᱨᱮᱠᱚᱢᱮᱱᱰ ᱤᱧᱟ᱾